ᱱᱚᱰᱮ ᱥᱮᱴᱮᱨ ᱟᱠᱟᱱ ᱵᱚᱱ ᱛᱤᱱᱟᱹᱜ ᱱᱮᱣᱛᱟ ᱯᱮᱲᱟ ᱟᱨ ᱟᱭᱳᱡᱚᱠ ᱠᱚᱨᱛᱟ ᱠᱚ, ᱟᱯᱮ ᱠᱚ ᱡᱚᱛᱚ ᱠᱚ ᱤᱧ ᱥᱮᱫ ᱠᱷᱚᱱ ᱜᱩᱱ ᱢᱟᱱ ᱡᱚᱦᱟᱨ᱾ ᱤᱧ ᱱᱚᱰᱮ ᱵᱚᱱ ᱦᱮᱡ ᱥᱮᱴᱮᱨ ᱟᱠᱟᱱ ᱱᱤᱭᱟᱹ ᱵᱟᱠᱷᱨᱟ ᱱᱮᱣᱛᱟ ᱵᱚᱞᱮ ᱢᱟᱦᱟ ᱨᱮᱞᱤ ᱡᱚ 5 ᱛᱟᱹᱨᱤᱠᱷ ᱦᱩᱭᱩᱜ ᱨᱮᱱᱟᱜ ᱠᱟᱱᱟ, ᱚᱱᱟ ᱨᱮᱱᱟᱜ ᱨᱩᱯᱨᱮᱠᱷᱟ ᱪᱮᱫ ᱞᱮᱠᱟ ᱵᱚᱱ ᱛᱮᱭᱟᱨᱟ, ᱚᱱᱟ ᱵᱟᱠᱷᱨᱟ ᱜᱮ ᱦᱚᱦᱚ ᱦᱩᱭ ᱠᱟᱱᱟ᱾ ᱟᱨ ᱟᱭᱢᱟ ᱞᱮᱠᱟ ᱠᱚ ᱞᱟᱹᱭ ᱟᱸᱡᱚᱢ ᱠᱮᱫ ᱛᱟᱵᱚᱱᱟ, ᱚᱱᱟ ᱪᱮᱫ ᱞᱮᱠᱟ ᱵᱚᱱ ᱥᱚᱯᱷᱚᱞᱟ, ᱡᱚᱛᱚ ᱠᱚ ᱵᱚᱱ ᱞᱟᱹᱭ ᱠᱮᱫᱟ ᱟᱨ ᱵᱚᱱ ᱵᱩᱡᱽ ᱠᱮᱫᱟ ᱵᱚᱞᱮ ᱩᱱ ᱦᱤᱞᱳᱜ ᱪᱮᱫ ᱞᱮᱠᱟ ᱠᱟᱛᱮ ᱟᱵᱚᱣᱟᱜ ᱥᱟᱠᱥᱮᱥ ᱦᱩᱭᱩᱜᱼᱟ, ᱵᱷᱟᱨᱤ ᱥᱮ ᱵᱷᱟᱨᱤ ᱵᱷᱤᱲ ᱵᱚᱱ ᱤᱫᱤᱭᱟ᱾ ᱟᱛᱳ ᱟᱛᱳ ᱪᱮᱫ ᱞᱮᱠᱟ ᱵᱚᱱ ᱞᱟᱹᱭᱟ, ᱡᱟᱦᱟᱸ ᱛᱟᱠ ᱱᱚᱰᱮ ᱫᱚ ᱫᱷᱟᱱᱵᱟᱫᱽ ᱞᱮᱵᱮᱞ ᱵᱚᱞᱮ ᱡᱮᱞᱟ ᱞᱮᱵᱮᱞ ᱨᱮᱱᱟᱜ ᱢᱤᱴᱤᱝ ᱠᱟᱱ ᱛᱟᱵᱚᱱᱟ᱾ ᱟᱨ ᱫᱷᱟᱱᱵᱟᱫᱽ ᱨᱮᱱ ᱦᱟᱨ ᱠᱚᱱᱟ ᱠᱚᱱᱟ ᱠᱷᱚᱱ ᱢᱤᱢᱤᱫ ᱜᱚᱴᱮᱡ ᱯᱚᱧᱪᱟᱭᱮᱛ ᱟᱨ ᱯᱨᱚᱠᱷᱚᱸᱰ ᱫᱚ ᱵᱟᱹᱧ ᱨᱚᱲ ᱮᱫᱟ, ᱵᱚᱞᱮ ᱠᱚᱱᱟ ᱠᱚᱱᱟ ᱠᱷᱚᱱ ᱵᱚᱱ ᱥᱚᱦᱚᱨ ᱥᱮᱴᱮᱨ ᱠᱟᱱ ᱜᱮᱭᱟ᱾ ᱛᱚ ᱚᱱᱟ ᱠᱟᱨᱚᱱ ᱛᱮ ᱵᱚᱞᱮ ᱡᱚᱛᱚ ᱦᱚᱲ ᱜᱮᱵᱚᱱ ᱠᱳᱥᱤᱥᱟ ᱟᱯᱱᱟ ᱟᱯᱱᱟ ᱤᱭᱟᱹ ᱠᱷᱚᱱ᱾ ᱤᱧ ᱢᱟ ᱛᱤᱦᱤᱧ ᱯᱟᱦᱞᱤ ᱵᱟᱨ ᱱᱚᱝᱠᱟ ᱦᱮᱡ ᱠᱟᱹᱱᱟᱹᱧ ᱱᱚᱣᱟ ᱢᱤᱴᱤᱝ ᱨᱮ, ᱟᱨ ᱞᱟᱹᱭ ᱦᱩᱭ ᱠᱷᱚᱵᱚᱨ ᱮᱱᱛᱮ ᱟᱹᱰᱤ ᱨᱟᱹᱥᱠᱟᱹᱧ ᱵᱩᱡᱷᱟᱹᱣ ᱮᱫᱟ ᱡᱮ ᱯᱮ ᱱᱮᱣᱛᱟ ᱠᱤᱫᱤᱧᱟ ᱟᱨ ᱯᱮ ᱡᱚᱨᱩᱨ ᱯᱮ ᱥᱟᱢᱡᱷᱟᱣ ᱠᱮᱫᱟ ᱵᱚᱞᱮ ᱪᱚᱞᱚ ᱯᱨᱚᱢᱩᱠᱷ ᱢᱤᱫᱴᱮᱡ ᱯᱨᱚᱛᱤᱱᱤᱫᱷᱤ ᱛᱚᱨ ᱯᱮ ᱤᱭᱟᱹ ᱠᱤᱫᱤᱧᱟ, ᱥᱟᱢᱤᱞ ᱠᱤᱫᱤᱧᱟ᱾ ᱛᱚ ᱤᱧ ᱦᱚᱸ ᱟᱹᱰᱤ ᱨᱟᱹᱥᱠᱟᱹ ᱤᱧᱟᱹᱜ ᱢᱚᱱᱮ ᱨᱮᱦᱚᱸ ᱢᱮᱱᱟᱜ ᱜᱮᱭᱟ ᱵᱚᱞᱮ ᱟᱵᱚ ᱯᱨᱚᱛᱤ ᱨᱮ ᱵᱚᱦᱩᱛ ᱥᱤᱪᱪᱷᱟ ᱨᱮᱱᱟᱜ ᱚᱵᱷᱟᱵᱽ ᱢᱮᱱᱟᱜᱼᱟ, ᱡᱮ ᱟᱛᱳ ᱚᱲᱟᱜ ᱨᱮ ᱠᱷᱟᱥ ᱠᱟᱛᱮ ᱜᱚᱜᱚ ᱦᱚᱲ ᱜᱮ ᱱᱤᱛᱚᱜ ᱚᱲᱟᱜ ᱠᱚ ᱪᱟᱞᱟᱣ ᱫᱚ ᱥᱮ ᱜᱚᱜᱚ ᱦᱚᱲ ᱠᱤᱛᱱᱟ ᱱᱤᱛᱚᱜ ᱱᱚᱰᱮ ᱵᱚᱱ ᱫᱩᱲᱩᱵ ᱠᱟᱱ ᱵᱟᱵᱟ ᱦᱚᱲ ᱟᱨ ᱦᱮᱡ ᱥᱮᱴᱮᱨ ᱠᱟᱱ ᱯᱮ, ᱞᱮᱠᱤᱱ ᱚᱲᱟᱜ ᱮᱢ ᱪᱟᱞᱟᱜᱼᱟ ᱛᱚ ᱚᱲᱟᱜ ᱚᱲᱟᱜ ᱵᱚᱱ ᱧᱮᱞ ᱮᱫᱟ ᱜᱚᱜᱚ ᱦᱚᱲ ᱡᱟᱦᱟᱱᱟᱜ ᱮ ᱢᱮᱛᱟᱢᱟ ᱚᱱᱟ ᱜᱮᱢ ᱟᱸᱡᱚᱢᱟ ᱟᱨ ᱩᱱᱤ ᱠᱷᱚᱱ ᱵᱟᱦᱟᱨ ᱫᱚ ᱵᱟᱢ ᱪᱟᱞᱟᱜᱼᱟ᱾ ᱠᱤᱭᱩᱸᱠᱤ ᱛᱤᱦᱤᱧ ᱟᱯᱮ ᱠᱤᱛᱱᱟ ᱯᱮ ᱞᱟᱹᱭᱮᱫ ᱠᱟᱱ ᱟᱨ ᱯᱮ ᱟᱸᱡᱚᱢ ᱠᱮᱫᱟ, ᱱᱤᱛᱚᱜ ᱥᱮᱱ ᱠᱟᱛᱮ ᱜᱚᱜᱚ ᱦᱚᱲ ᱫᱚ ᱵᱟᱯᱮ ᱞᱟᱹᱭ ᱠᱚᱣᱟ ᱟᱨ ᱞᱟᱹᱭ ᱨᱮᱦᱚᱸ ᱵᱟᱢ ᱫᱟᱲᱮᱭᱟᱜᱼᱟ ᱜᱚᱜᱚ ᱦᱚᱲ ᱴᱷᱮᱱ ᱫᱚ ᱚᱲᱟᱜ ᱨᱮᱫᱚ᱾ ᱠᱟᱦᱮ ᱜᱚᱜᱚ ᱦᱚᱲ ᱡᱟᱦᱟᱸ ᱞᱮᱠᱟ ᱪᱟᱞᱟᱜ ᱛᱚ ᱪᱟᱞᱟᱜ, ᱵᱟᱝ ᱛᱚ ᱵᱟᱝ᱾ ᱟᱫᱚ ᱛᱤᱦᱤᱧ ᱜᱚᱜᱚ ᱦᱚᱲ ᱵᱚᱱ ᱫᱳᱥᱤᱭᱮᱫ ᱠᱚᱣᱟ, ᱠᱟᱦᱮ ᱠᱤ ᱱᱚᱝᱠᱟᱱᱟᱜ ᱡᱟᱭᱜᱟ ᱨᱮ ᱛᱤᱦᱤᱧ ᱵᱟᱵᱚᱱ ᱟᱹᱜᱩᱭᱮᱫ ᱠᱚᱣᱟ ᱵᱚᱭᱦᱟ ᱵᱤᱴᱤ ᱠᱚ ᱥᱮ ᱟᱯᱱᱟᱨ ᱨᱮᱱ ᱯᱚᱨᱤᱵᱟᱨ, ᱟᱨ ᱵᱚᱱ ᱢᱮᱱᱟ ᱵᱚᱞᱮ ᱤᱭᱟᱹ ᱯᱷᱟᱞᱱᱟ ᱫᱚ ᱱᱩᱭ ᱫᱤᱠᱩ ᱴᱷᱮᱡ ᱮ ᱤᱭᱟᱹᱭᱮᱱᱟ, ᱡᱟᱶᱟᱭᱮᱱᱟ, ᱥᱮ ᱱᱤᱝᱠᱟᱹᱭᱮᱱᱟ, ᱫᱤᱠᱩ ᱥᱟᱶᱛᱮ ᱡᱟᱫᱟ ᱠᱚᱱᱴᱮᱠᱴ ᱨᱮ ᱡᱟᱫᱟ᱾ ᱢᱮᱱ ᱵᱟᱛ ᱟᱵᱚ ᱴᱷᱮᱡ ᱜᱮ ᱠᱚᱢᱡᱩᱨᱤ ᱢᱮᱱᱟᱜᱼᱟ᱾ ᱡᱟᱭᱜᱟ ᱡᱟᱭᱜᱟ ᱨᱮ ᱟᱵᱚ ᱱᱚᱝᱠᱟᱱᱟᱜ ᱵᱮᱴᱷᱚᱠ ᱨᱮ ᱵᱟᱵᱚᱱ ᱫᱚᱦᱚᱭᱮᱫ ᱠᱚᱣᱟ, ᱵᱟᱵᱚᱱ ᱟᱹᱜᱩᱭᱮᱫ ᱠᱚᱣᱟ, ᱱᱚᱝᱠᱟᱱ ᱡᱟᱭᱜᱟ ᱨᱮᱵᱚᱱ ᱯᱳᱸᱣᱪᱷᱟᱣ ᱠᱚᱣᱟ ᱫᱩᱲᱩᱵ ᱠᱷᱟᱱ ᱩᱱᱤᱭᱟᱜ ᱵᱨᱮᱱ ᱣᱟᱥᱚᱜ ᱛᱟᱭᱟ᱾ ᱱᱤᱱᱟᱹᱜ ᱢᱚᱡᱽ ᱢᱚᱡᱽ ᱠᱟᱛᱷᱟ ᱛᱮᱦᱮᱧ ᱵᱚᱱ ᱞᱟᱹᱭ ᱟᱸᱡᱚᱢ ᱠᱮᱫᱟ, ᱟᱵᱚᱨᱮᱱ ᱡᱚᱛᱚ ᱞᱟᱹᱴᱩ ᱠᱚ ᱛᱤᱱᱟᱹᱜ ᱠᱚ ᱫᱟᱲᱟ ᱛᱤᱭᱟᱹᱜ ᱠᱟᱜ ᱟᱨ ᱠᱚ ᱵᱟᱰᱟᱭ ᱛᱤᱭᱟᱹᱜ ᱠᱟᱜ, ᱟᱵᱚ ᱠᱚ ᱞᱟᱹᱭ ᱥᱟᱰᱮᱭᱟᱜ ᱵᱚᱱᱟ᱾ ᱛᱚ ᱛᱮᱦᱮᱧ ᱨᱳᱡᱽ ᱦᱤᱞᱳᱜ ᱱᱤᱝᱠᱟᱱᱟᱜ ᱡᱟᱭᱜᱟ ᱨᱤᱧ ᱫᱩᱲᱩᱵᱼᱟ, ᱛᱚ ᱤᱧ ᱢᱟᱧ ᱵᱟᱰᱟᱭ ᱜᱮ ᱟᱵᱚ ᱥᱚᱢᱟᱡᱽ ᱨᱮᱱ ᱦᱚᱲ ᱛᱤᱱᱟᱹᱜ ᱢᱚᱡᱽ ᱢᱚᱡᱽ ᱢᱮᱱᱟᱜ ᱠᱚᱣᱟ, ᱛᱤᱱᱟᱹᱜ ᱟᱪᱪᱷᱟ ᱡᱟᱭᱜᱟ ᱨᱮ ᱢᱮᱱᱟᱜ ᱠᱚᱣᱟ, ᱩᱱᱠᱩᱣᱟᱜ ᱥᱳᱪ ᱦᱚᱸ᱾ ᱛᱚ ᱤᱧ ᱫᱚ ᱪᱮᱫ ᱤᱧ ᱢᱮᱱᱟᱹᱧ ᱫᱤᱠᱩ ᱴᱷᱮᱱ ᱤᱧ ᱪᱟᱞᱟᱜᱼᱟ? ᱵᱟᱝ, ᱞᱮᱠᱤᱱ ᱩᱱᱠᱩᱣᱟᱜ ᱥᱤᱪᱪᱷᱟ ᱱᱚᱣᱟ ᱠᱚᱨᱮᱱᱟᱜ ᱚᱵᱷᱟᱵᱽ ᱛᱮ ᱩᱱᱤ ᱤᱭᱟᱹ ᱞᱮᱠᱟᱱ ᱦᱚᱲ ᱵᱟᱭ ᱧᱮᱞ ᱧᱟᱢᱮᱫ ᱠᱚᱣᱟ᱾ ᱩᱱᱤ ᱚᱱᱠᱟᱱ ᱡᱟᱭᱜᱟ ᱨᱮ ᱩᱱᱤ ᱫᱤᱠᱩ ᱴᱷᱮᱱ ᱟᱢ ᱢᱟᱢ ᱵᱤᱠᱟᱹᱣ ᱠᱟᱫᱮ, ᱚᱲᱟᱜ ᱨᱮᱱ ᱜᱚᱜᱚ ᱦᱚᱲ ᱠᱟᱹᱢᱤ ᱡᱚᱝ ᱠᱟᱱᱟᱢ, ᱟᱨ ᱡᱟᱦᱟᱸ ᱨᱮᱜᱮᱢ ᱪᱟᱞᱟᱜ ᱠᱟᱱ ᱵᱟᱹᱭᱥᱤ ᱵᱤᱪᱟᱹᱨ ᱭᱟ ᱡᱚ ᱵᱷᱤ ᱵᱟᱛ ᱨᱮ ᱵᱟᱢ ᱞᱟᱹᱭ ᱮᱭᱟ, ᱵᱟᱢ ᱯᱩᱪᱷᱟᱹᱣ᱾ ᱦᱩᱭᱩᱜᱼᱟ᱾ ᱟᱫᱚ ᱚᱱᱮ ᱚᱱᱟ ᱦᱩᱭᱩᱜ ᱠᱟᱱᱟ ᱵᱚᱦᱩᱛ ᱵᱟᱹᱲᱤ ᱵᱷᱩᱞ ᱟᱵᱚᱣᱟᱜ᱾ ᱟᱨ ᱛᱤᱦᱤᱧ ᱨᱚᱵᱤᱵᱟᱨ ᱜᱤᱫᱽᱨᱟᱹ ᱠᱚ ᱵᱟᱦᱟᱨ ᱠᱚᱨᱮ ᱠᱚ ᱯᱟᱲᱦᱟᱜ ᱠᱟᱱ ᱛᱟᱵᱚᱱᱟ, ᱟᱵᱚᱣᱟᱜ ᱟᱹᱨᱤᱪᱟᱹᱞᱤ ᱠᱚ ᱦᱤᱲᱤᱧ ᱫᱟ᱾ ᱟᱹᱠᱷᱤᱨ ᱟᱵᱚᱨᱮᱱ ᱦᱚᱲ ᱨᱮᱱ ᱜᱤᱫᱽᱨᱟᱹ ᱜᱮᱛᱚ ᱠᱚ ᱟᱹᱨᱤᱪᱟᱹᱞᱤ ᱠᱚ ᱦᱤᱲᱤᱧ ᱫᱟ᱾ ᱪᱮᱫᱟᱜ ᱠᱚ ᱦᱤᱲᱤᱧ ᱫᱟ? ᱠᱟᱹᱦᱤ ᱱᱟ ᱠᱟᱹᱦᱤ ᱟᱵᱚ ᱜᱟᱨᱡᱮᱱᱟᱜ ᱠᱟᱱ ᱜᱮᱭᱟ᱾ ᱛᱤᱦᱤᱧ ᱟᱢᱟᱜ ᱯᱚᱨᱚᱵᱽ ᱛᱮᱣᱦᱟᱨ ᱦᱩᱭᱩᱜᱼᱟ, ᱜᱤᱫᱽᱨᱟᱹ ᱵᱟᱢ ᱟᱹᱜᱩᱭᱮᱭᱟ, ᱵᱟᱨ ᱯᱚᱭᱥᱟ ᱱᱩᱠᱨᱤᱭᱮᱫᱟᱢ, ᱯᱚᱭᱥᱟᱭᱮᱫᱟᱢ, ᱛᱚ ᱵᱟᱡᱟᱨ ᱨᱮᱢ ᱛᱟᱦᱮᱱ ᱠᱟᱱᱟ, ᱛᱚ ᱥᱚᱦᱨᱟᱭ ᱠᱟᱱ, ᱵᱟᱦᱟ ᱠᱟᱱ, ᱵᱟᱯᱞᱟ ᱠᱟᱱ, ᱳ ᱵᱟᱜᱟᱲ ᱨᱮᱱᱟᱜ ᱵᱟᱯᱞᱟ ᱠᱟᱱᱟ, ᱯᱟᱲᱦᱟᱭ ᱰᱤᱥᱴᱟᱵᱚᱜ ᱛᱟᱢᱟ, ᱭᱟ ᱠᱩᱪ ᱵᱷᱤ ᱦᱩᱭᱩᱜᱼᱟ᱾ ᱟᱯᱱᱟᱨ ᱟᱹᱨᱤᱪᱟᱹᱞᱤ ᱞᱟᱹᱭ ᱞᱟᱹᱜᱤᱫ ᱛᱚ ᱪᱮᱫ ᱯᱚᱨᱚᱵᱽ ᱨᱮ ᱛᱤᱱᱟᱹᱜ ᱫᱤᱱ ᱵᱚᱱ ᱯᱚᱨᱚᱵᱚᱜ ᱠᱟᱱᱟ ᱟᱵᱚ ᱥᱟᱞ ᱨᱮ? ᱥᱚᱦᱨᱟᱭ ᱵᱚᱱ ᱢᱟᱱᱟᱣ ᱮᱫᱟ ᱫᱷᱩᱢᱫᱷᱟᱢ ᱛᱮ, ᱵᱟᱦᱟ ᱵᱚᱱ ᱢᱟᱱᱟᱣ ᱮᱫᱟ᱾ ᱟᱫᱚ ᱩᱱ ᱵᱚᱪᱷᱚᱨ ᱥᱮ ᱚᱱᱟ ᱵᱚᱪᱷᱚᱨ ᱨᱮᱱᱟᱜ ᱵᱟᱨ ᱫᱷᱟᱣ ᱯᱚᱨᱚᱵᱽ ᱨᱮ ᱜᱤᱫᱽᱨᱟᱹ ᱚᱲᱟᱜ ᱵᱟᱢ ᱟᱹᱜᱩᱭᱮᱭᱟ᱾ ᱟᱨ ᱤᱱᱟᱹ ᱨᱮᱜᱮ ᱛᱚ ᱟᱹᱞᱤᱧ ᱪᱮᱫ ᱥᱚᱵ ᱫᱤᱱ ᱵᱚᱱ ᱮᱱᱮᱡ ᱥᱮᱨᱮᱧᱚᱜ ᱠᱟᱱᱟ? ᱟᱫᱚ ᱚᱱᱮ ᱚᱱᱟ ᱴᱷᱮᱡ ᱜᱮ ᱟᱵᱚᱣᱟᱜ ᱦᱚᱸ ᱵᱷᱩᱞ ᱦᱩᱭᱩᱜ ᱠᱟᱱᱟ ᱡᱮ ᱵᱚᱦᱩᱛ ᱦᱚᱲᱤᱧ ᱧᱮᱞ ᱠᱟᱜ ᱠᱚᱣᱟ ᱟᱛᱳ ᱚᱲᱟᱜ ᱨᱮ ᱛᱷᱚᱲᱟ ᱜᱟᱱ ᱵᱟᱦᱨᱮ ᱨᱮᱠᱚ ᱛᱟᱦᱮᱱ ᱠᱟᱱᱟ, ᱛᱟᱠᱞᱤᱯ ᱟᱞᱚ ᱵᱟᱵᱚᱱ ᱵᱩᱡᱷᱟᱹᱣ ᱢᱟ, ᱵᱚᱞᱮ ᱜᱤᱫᱽᱨᱟᱹ ᱵᱟᱠᱚ ᱥᱟᱢᱤᱞ ᱠᱚᱣᱟ ᱟᱛᱳ ᱚᱲᱟᱜ ᱨᱮᱱᱟᱜ ᱵᱟᱯᱞᱟ ᱨᱮ, ᱵᱷᱮᱞᱩ ᱵᱟᱵᱚᱱ ᱮᱢᱟᱜᱼᱟ᱾ ᱛᱚ ᱟᱵᱚᱣᱟᱜ ᱜᱮᱛᱚ ᱵᱷᱩᱞ ᱦᱩᱭᱩᱜ ᱠᱟᱱᱟ᱾ ᱯᱟᱲᱦᱟᱣ ᱞᱮᱠᱷᱟ ᱦᱚᱲ ᱵᱟᱨ ᱯᱚᱭᱥᱟ ᱵᱚᱱ ᱠᱟᱹᱢᱤᱭᱮᱫ ᱠᱟᱱᱟ, ᱵᱟᱡᱟᱨ ᱢᱟᱱᱟᱜ ᱠᱟᱱᱟ, ᱚᱲᱟᱜ ᱫᱩᱣᱟᱹᱨ ᱠᱮᱫᱟ ᱵᱚᱱ, ᱪᱚᱞᱚ ᱟᱪᱪᱷᱤ ᱵᱟᱛ ᱠᱟᱱᱟ, ᱞᱮᱠᱤᱱ ᱟᱵᱚ ᱡᱩᱫᱤ ᱟᱛᱳ ᱨᱮᱵᱚᱱ ᱢᱮᱱᱟᱜ ᱠᱟᱱᱟ ᱥᱮ ᱟᱛᱳ ᱨᱮᱵᱚᱱ ᱮᱱᱮᱡ ᱥᱮᱨᱮᱧ ᱵᱚᱱ ᱪᱮᱫᱟ, ᱟᱵᱚ ᱧᱮᱞ ᱛᱮᱜᱮ ᱟᱜᱚᱞ ᱵᱟᱜᱚᱞ ᱨᱮᱱ ᱦᱚᱲ ᱠᱚ ᱪᱮᱫᱟ᱾ ᱟᱫᱚᱢ ᱢᱮᱱᱟ, "ᱵᱟᱝ, ᱩᱱᱠᱩ ᱫᱚᱠᱚ ᱟᱱᱯᱟᱲ ᱜᱮᱭᱟ, ᱩᱱᱠᱩ ᱴᱷᱮᱱ ᱫᱚ ᱵᱟᱹᱧ ᱢᱮᱱᱟ᱾" ᱩᱱᱠᱩ ᱫᱚ ᱚᱠᱚᱭ ᱢᱳᱴᱤᱵᱷᱮᱴ ᱠᱚᱣᱟ? ᱛᱤᱦᱤᱧ ᱟᱵᱚ ᱨᱟᱥᱛᱟ ᱡᱟᱦᱟᱸᱭ ᱦᱚᱲ ᱠᱚ ᱩᱫᱩᱜ ᱟᱠᱟᱫ ᱵᱚᱱᱟ, ᱛᱚᱵᱮ ᱛᱮᱜᱮ ᱱᱚᱰᱮ ᱵᱚᱱ ᱥᱮᱴᱮᱨ ᱠᱟᱱᱟ᱾ ᱦᱮᱸ? ᱟᱨ ᱡᱩᱫᱤ ᱱᱚᱝᱠᱟ ᱜᱮ ᱵᱟᱵᱚᱱ ᱩᱫᱩᱜ ᱟᱠᱚᱣᱟ, ᱟᱵᱚ ᱵᱚᱱ ᱢᱮᱱᱟ, "ᱩᱱᱠᱩ ᱫᱚ ᱵᱟᱝ᱾" ᱚᱲᱟᱜ ᱚᱲᱟᱜ ᱠᱟᱛᱮ ᱪᱟᱞᱟᱣ ᱪᱟᱞᱟᱣ ᱛᱮ ᱞᱟᱹᱭ ᱠᱚ, ᱵᱩᱡᱷᱟᱹᱣ ᱠᱚ ᱡᱤᱱᱤᱥ, ᱵᱚᱞᱮ ᱟᱯᱱᱟᱨᱟᱜ ᱟᱹᱨᱤᱪᱟᱹᱞᱤ, ᱯᱟᱲᱦᱟᱣ ᱞᱤᱠᱷᱟᱹᱣ ᱥᱟᱶ ᱥᱟᱶᱛᱮ ᱟᱯᱱᱟᱨᱟᱜ ᱟᱹᱨᱤᱪᱟᱹᱞᱤ ᱫᱚ ᱵᱟᱵᱚᱱ ᱦᱤᱲᱤᱧᱟ᱾ ᱛᱤᱦᱤᱧ ᱥᱚᱦᱨᱟᱭ ᱵᱚᱱ ᱢᱟᱱᱟᱣ ᱜᱮᱭᱟ ᱟᱨ ᱥᱟᱨᱦᱩᱞ ᱦᱚᱸᱵᱚᱱ ᱢᱟᱱᱟᱣ ᱜᱮᱭᱟ᱾ ᱱᱤᱛᱚᱜ ᱱᱤᱛ ᱟᱹᱪᱩᱨ ᱠᱟᱛᱮ ᱟᱛᱳ ᱟᱛᱳ ᱨᱤᱧ ᱧᱮᱞ ᱮᱫᱟ, ᱵᱚᱞᱮ ᱟᱨᱦᱚᱸ ᱚᱱᱟ ᱯᱟᱹᱧᱪᱤ ᱵᱟᱸᱫᱮ ᱨᱮᱵᱚᱱ ᱦᱮᱡ ᱮᱱᱟ, ᱡᱟᱦᱟᱸ ᱨᱮ ᱟᱵᱚᱨᱮᱱ ᱦᱚᱯᱚᱱ ᱮᱨᱟ ᱜᱮ ᱥᱮ ᱟᱵᱚᱨᱮᱱ ᱢᱤᱥ ᱮᱨᱟ ᱜᱮ ᱥᱮ ᱤᱧᱟᱹᱜ ᱥᱚᱢᱚᱭ ᱦᱚᱸ ᱚᱱᱠᱟ ᱵᱤᱛᱟᱹᱣ ᱠᱟᱱᱟ, ᱵᱟᱦᱨᱮ ᱨᱮ ᱡᱤᱱᱥ ᱯᱮᱱᱴ ᱦᱚᱨᱚᱜ ᱠᱟᱛᱮ ᱯᱷᱤᱨ ᱱᱤᱛᱚᱜ ᱫᱚ ᱚᱱᱟ ᱟᱹᱨᱤᱪᱟᱹᱞᱤ ᱨᱮ ᱵᱚᱦᱩᱛ ᱢᱤᱫᱴᱮᱡ ᱠᱨᱮᱡᱽ ᱴᱟᱭᱤᱯ ᱨᱮ ᱦᱮᱡ ᱮᱱᱟ, ᱵᱚᱞᱮ ᱵᱟᱝ, ᱤᱧ ᱦᱚᱸ ᱯᱟᱹᱧᱪᱤ ᱥᱟᱹᱲᱤᱧ ᱵᱟᱸᱫᱮ ᱜᱮᱭᱟ᱾ ᱤᱧ ᱨᱮᱱ ᱵᱤᱴᱤ ᱱᱤᱛᱚᱜ 4 ᱥᱟᱞ ᱨᱮᱱ ᱢᱮᱱᱟᱭ ᱛᱤᱧᱟ, ᱦᱳᱥᱴᱮᱞ ᱨᱮ ᱛᱟᱦᱮᱱ ᱠᱟᱱᱟᱭ, ᱥᱚᱦᱨᱟᱭ ᱨᱮ ᱦᱩᱭᱩᱜᱼᱟ, ᱯᱩᱨᱟᱹ ᱨᱟᱜ ᱦᱩᱭᱩᱜᱼᱟ, "ᱢᱟᱢᱟ, ᱤᱧ ᱦᱚᱸ ᱵᱚᱞᱮ ᱥᱟᱹᱲᱤᱧ ᱦᱚᱨᱚᱜ ᱜᱮᱭᱟ, ᱯᱟᱹᱧᱪᱤ ᱵᱟᱸᱫᱮ ᱜᱤᱭᱟᱹᱧ᱾" ᱟᱨ ᱢᱤᱫᱴᱮᱡ ᱜᱮ ᱯᱟᱹᱧᱪᱤ ᱠᱤᱨᱤᱧ ᱠᱟᱣᱟᱫ ᱞᱤᱧᱟᱭ, ᱚᱱᱟ ᱦᱚᱸ ᱠᱤᱨᱤᱧ ᱤᱧ ᱢᱮᱱᱮᱫ ᱛᱮ ᱩᱱᱟᱹᱜ ᱢᱮᱛᱟᱧ ᱠᱟᱱᱟ, "ᱦᱳᱭ, ᱪᱮᱫ ᱪᱚ ᱵᱟᱸᱫᱮ ᱵᱟᱭ ᱵᱟᱸᱫᱮᱭᱟ᱾" ᱛᱚ ᱚᱱᱟ ᱞᱟᱹᱜᱤᱫ ᱞᱤᱧ ᱞᱟᱹᱭ ᱮᱱᱟ, ᱞᱟᱛᱟᱨ ᱥᱮᱫ ᱤᱧ ᱵᱟᱸᱫᱮ ᱠᱮᱫᱟ, ᱪᱚᱴ ᱥᱮᱫ ᱫᱚ ᱵᱤᱴᱤ ᱮ ᱯᱟᱹᱴᱷᱤᱭᱮᱱᱟ᱾ ᱛᱟᱦᱚᱞᱮ ᱟᱫᱚ ᱞᱤᱧ ᱦᱚᱦᱚᱣᱟᱭ ᱠᱟᱱᱟ, ᱟᱫᱚ ᱞᱤᱧ ᱢᱮᱛᱟᱭ ᱠᱟᱱᱟ, "ᱢᱟᱥᱮ ᱧᱮᱞ ᱞᱤᱧ ᱢᱮ᱾" ᱩᱱᱤ ᱨᱮᱡ ᱠᱮᱫᱤᱧᱟᱭ ᱫᱚ᱾ ᱟᱫᱚ ᱢᱮᱱᱫᱟ, "ᱟᱪᱪᱷᱟ, ᱤᱠᱟᱹ ᱵᱤᱴᱤ ᱜᱮ ᱵᱟᱸᱫᱮ ᱦᱚᱪᱚᱣᱟᱭ᱾" ᱟᱫᱚ ᱥᱮ ᱞᱮᱠᱟ ᱢᱤᱫᱴᱮᱡ ᱟᱯᱱᱟᱨᱮ ᱪᱮᱫ ᱟᱭ ᱠᱟᱱᱟ ᱛᱟᱵ ᱛᱮᱜᱮ ᱛᱚ ᱥᱚᱦᱨᱟᱭ ᱨᱮ ᱠᱤᱛᱱᱟ ᱥᱠᱩᱞ ᱠᱷᱩᱞᱟᱹ, ᱢᱤᱥᱚᱱ ᱥᱠᱩᱞ ᱠᱷᱩᱞᱟᱹᱜ ᱠᱟᱱᱟ, ᱟᱫᱚ ᱢᱮᱱ ᱥᱚᱦᱨᱟᱭ ᱵᱟᱭ ᱡᱚᱢ ᱫᱟᱲᱮ ᱫᱚ ᱵᱟᱹᱧ ᱤᱫᱤ ᱠᱟᱭ ᱛᱤᱧᱟᱹ ᱜᱤᱫᱽᱨᱟᱹ ᱫᱚ, ᱵᱟᱭ ᱪᱮᱫᱟ ᱟᱨ ᱠᱷᱟᱡ᱾ ᱟᱫᱚ ᱟᱫᱚ ᱥᱮ ᱞᱮᱠᱟ ᱡᱚᱛᱚ ᱦᱚᱲ ᱜᱷᱚᱨ ᱜᱷᱚᱨ ᱨᱮ ᱱᱚᱣᱟ ᱵᱚᱱ ᱥᱚᱪᱟᱣᱟ᱾ ᱟᱨ ᱤᱧ ᱫᱚ ᱵᱟᱹᱧ ᱢᱮᱱᱟ, ᱛᱮᱦᱮᱧ ᱧᱮᱞ ᱢᱮ, ᱱᱤᱱᱟᱹᱜ ᱦᱚᱲ ᱛᱟᱞᱟᱨᱮ ᱵᱟᱨᱭᱟ ᱜᱮ ᱢᱚᱦᱤᱞᱟ ᱞᱤᱧ ᱦᱮᱡ ᱟᱠᱟᱱᱟ᱾ ᱱᱤᱝᱠᱟᱹ ᱟᱵᱚ 50% ᱱᱚᱣᱟ ᱤᱭᱟᱹ ᱨᱮ ᱟᱨᱟᱠᱥᱚᱱ ᱵᱚᱱ ᱧᱟᱢ ᱟᱠᱟᱫᱟ ᱡᱮ ᱯᱚᱧᱪᱟᱭᱮᱛᱤ ᱨᱟᱡᱽ ᱨᱮ ᱢᱚᱦᱤᱞᱟ ᱢᱮᱱᱟᱜ ᱠᱚᱣᱟ᱾ ᱮᱥᱮ ᱵᱟᱛ ᱵᱟᱹᱱᱩᱜ ᱠᱟᱱᱟ, ᱯᱩᱨᱟᱹ ᱫᱷᱟᱱᱵᱟᱫᱽ ᱨᱮ ᱵᱟᱨᱭᱟ ᱜᱮᱭᱟᱞᱮ ᱜᱚᱜᱚ ᱫᱚ᱾ ᱵᱚᱦᱩᱛ ᱜᱚᱜᱚ ᱱᱩᱠᱨᱤ ᱣᱟᱞᱟ ᱢᱮᱱᱟᱜ ᱠᱚᱣᱟ, ᱵᱚᱦᱩᱛ ᱜᱚᱜᱚ ᱱᱤᱛᱚᱜ ᱠᱚ ᱯᱨᱚᱛᱤᱱᱤᱫᱷᱤᱛᱣᱚ ᱮᱫᱟ, ᱨᱟᱡᱽᱱᱤᱛᱤ ᱨᱮ ᱢᱮᱱᱟᱜ ᱠᱚᱣᱟ, ᱥᱚᱢᱟᱡᱽ ᱥᱩᱥᱟᱹᱨᱤᱭᱟᱹ ᱢᱮᱱᱟᱜ, ᱞᱮᱠᱤᱱ ᱱᱚᱝᱠᱟᱱ ᱡᱟᱭᱜᱟ ᱨᱮ ᱪᱮᱫᱟᱜ ᱵᱟᱠᱚ ᱦᱮᱡ ᱞᱮᱱ ᱛᱟᱵᱚᱱᱟ? ᱛᱚ ᱱᱚᱣᱟ ᱠᱚᱫᱚ ᱟᱵᱚᱣᱟᱜ ᱵᱚᱦᱩᱛ ᱫᱩᱠ ᱨᱮᱱᱟᱜ ᱠᱟᱛᱷᱟ ᱠᱟᱱᱟ᱾ ᱦᱤᱡᱩᱜ ᱪᱟᱹᱦᱤ, ᱞᱟᱦᱟᱜ ᱪᱟᱹᱦᱤ, ᱟᱨ ᱱᱚᱝᱠᱟ ᱵᱚᱱ ᱢᱳᱴᱤᱵᱷᱮᱴ ᱠᱚᱣᱟ ᱟᱛᱳ ᱚᱲᱟᱜ ᱨᱮ, ᱛᱚᱵᱮ ᱜᱮ᱾ ᱟᱨ ᱮᱠᱮᱱ ᱵᱟᱵᱟ ᱦᱚᱲ ᱢᱚᱛᱚ ᱛᱮᱫᱚ ᱵᱟᱝ ᱦᱩᱭᱩᱜᱼᱟ᱾ ᱚᱲᱟᱜ ᱨᱮ, ᱦᱟᱨ ᱚᱲᱟᱜ ᱨᱮ ᱜᱨᱤᱦ ᱢᱚᱱᱛᱨᱤ ᱫᱚ ᱢᱚᱦᱤᱞᱟ ᱜᱮᱠᱚ ᱛᱟᱦᱮᱱ ᱠᱟᱱᱟ, ᱟᱨ ᱩᱱᱤ ᱴᱷᱮᱱ ᱠᱷᱚᱱ ᱵᱟᱢ ᱫᱟᱲᱮᱭᱟᱜᱼᱟ, ᱩᱱᱤᱢ ᱟᱹᱜᱩᱭᱟ ᱥᱮ ᱟᱯᱱᱮ ᱟᱯᱮ ᱢᱮᱛᱟᱢᱟ, "ᱦᱮᱸ, ᱵᱮᱥᱟᱜ ᱠᱟᱹᱢᱤ ᱠᱟᱱ ᱜᱮᱭᱟ, ᱫᱩ ᱪᱟᱞᱟᱜ ᱢᱮ", ᱟᱹᱜᱩᱭᱟᱢ ᱛᱟᱢ ᱥᱮ, ᱞᱟᱹᱭᱟᱢ ᱛᱟᱢ ᱥᱮ᱾ ᱟᱨ ᱵᱟᱢ ᱞᱟᱹᱭᱟᱭ ᱠᱷᱟᱱ ᱫᱚ ᱢᱮᱛᱟᱢᱟ, "ᱦᱚᱴ, ᱚᱠᱟ ᱛᱮᱢ ᱪᱟᱞᱟᱜ ᱠᱟᱱ? ᱟᱢ ᱫᱚ ᱨᱳᱡᱽ ᱜᱮ ᱫᱟᱬᱟᱱ ᱜᱮ, ᱫᱟᱬᱟᱱ ᱜᱮ᱾ ᱵᱩᱞᱩᱝ ᱥᱩᱱᱩᱢ ᱚᱠᱟ ᱠᱚ ᱟᱹᱜᱩ ᱠᱟᱱᱟ, ᱚᱱᱟ ᱫᱚ ᱵᱟᱢ ᱦᱤᱡᱩᱜ ᱫᱟ, ᱥᱮ ᱜᱤᱫᱽᱨᱟᱹ ᱯᱟᱲᱦᱟᱣ ᱵᱟᱝ, ᱟᱢ ᱫᱚ ᱦᱟᱱᱮ ᱫᱟᱬᱟᱱ ᱠᱟᱱᱟᱢ", ᱵᱷᱟᱹᱴᱟᱹᱣ ᱮ ᱢᱮᱛᱟᱣᱟᱢᱟ᱾ ᱞᱮᱠᱤᱱ ᱱᱤᱝᱠᱟᱹᱱᱟᱜ ᱡᱟᱭᱜᱟ ᱨᱮ ᱫᱩᱲᱩᱵ ᱠᱟᱛᱮ ᱫᱚ ᱪᱮᱫ ᱤᱧ ᱫᱚ ᱛᱮᱦᱮᱧ ᱤᱧ ᱢᱮᱛᱟᱭᱟ ᱡᱮ ᱵᱷᱟᱹᱴᱟᱹᱣ ᱮᱢ ᱪᱟᱞᱟᱣ ᱞᱮᱱᱟ? ᱟᱡ ᱢᱚᱛᱚ ᱦᱮᱡ ᱞᱮᱱᱠᱷᱟᱱ ᱤᱧ ᱢᱮᱱ ᱠᱮᱜᱮᱭᱟ, ᱞᱮᱠᱤᱱ ᱥᱚᱸᱜᱮ ᱠᱟᱫᱤᱧᱟ, ᱚᱱᱟ ᱫᱚ ᱵᱟᱹᱧ ᱢᱮᱱᱟ᱾ ᱢᱟᱱᱮ ᱪᱚᱞᱚ, ᱟᱪᱪᱷᱟ ᱡᱟᱭᱜᱟ ᱨᱮᱢ ᱤᱫᱤ ᱠᱮᱫᱮᱭᱟ, ᱠᱚᱢ ᱥᱮ ᱠᱚᱢ ᱤᱧ ᱧᱮᱞᱛᱮ, ᱤᱧ ᱨᱮᱱ ᱤᱭᱟᱹ ᱫᱚ ᱵᱚᱞᱮ ᱱᱤᱱᱟᱹᱜ ᱢᱚᱡᱽ ᱢᱮᱱᱟᱭᱟ ᱥᱮ, ᱵᱚᱞᱮ ᱢᱮᱛᱟᱣᱟᱹᱧᱟ ᱪᱮᱫ, ᱟᱢ ᱧᱮᱞᱛᱮ, ᱟᱢ ᱵᱟᱢ ᱪᱟᱞᱟᱜ, ᱪᱮᱫᱟᱜ ᱵᱟᱢ ᱪᱟᱞᱟᱜ? ᱟᱢ ᱧᱮᱞᱛᱮ ᱦᱚᱲ ᱛᱤᱱᱟᱹᱜ ᱦᱚᱲ ᱪᱚᱝ ᱠᱚ ᱤᱭᱟᱹ, ᱟᱢ ᱞᱮᱠᱟ ᱡᱤᱭᱟᱹᱜᱚᱜ ᱠᱚ ᱢᱮᱱᱟ, ᱟᱨ ᱟᱢ ᱧᱮᱞᱛᱮ ᱛᱤᱱᱟᱹᱜ ᱦᱚᱲ ᱠᱚ ᱞᱟᱦᱟᱜᱼᱟ, ᱟᱨ ᱟᱢ ᱜᱮᱢ ᱛᱟᱭᱚᱢᱚᱜ ᱠᱷᱟᱱ ᱫᱚ ᱯᱷᱤᱨ ᱚᱱᱟᱛᱮ ᱚᱱᱟ ᱨᱮᱜᱮ ᱫᱚ ᱟᱹᱰᱤ ᱜᱚᱲᱚ ᱥᱚᱦᱚᱫ ᱢᱮᱱᱟᱭᱟ, ᱟᱨ ᱩᱱᱤᱭᱟᱜ ᱵᱚᱫᱚᱞᱚᱛ ᱜᱮ ᱛᱮᱦᱮᱧ ᱱᱚᱰᱮ ᱦᱚᱸ ᱢᱤᱱᱟᱹᱧᱟ ᱟᱨ ᱥᱚᱸᱜᱮᱭᱤᱧ ᱛᱟᱦᱮᱸᱜᱼᱟ᱾ ᱴᱷᱤᱠ ᱤᱱᱟᱹᱜ ᱜᱮ ᱢᱮᱱ ᱠᱟᱛᱮ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ᱾ ᱱᱚᱣᱟ ᱥᱟᱹᱨᱤ ᱠᱟᱛᱷᱟ ᱠᱟᱱᱟ ᱠᱤ ᱟᱵᱚ ᱡᱟᱦᱟᱸ ᱚᱲᱟᱜ ᱨᱮ ᱵᱟᱵᱟ ᱛᱟᱠᱚ ᱢᱮᱱᱟᱜ ᱠᱚ ᱛᱟᱵᱚᱱᱟ ᱟᱨ ᱟᱯᱱᱟᱨ ᱯᱚᱨᱤᱵᱟᱨ ᱨᱮ ᱱᱚᱣᱟ ᱡᱟᱹᱨᱩᱲ ᱟᱵᱚ ᱚᱱᱟ ᱵᱟᱵᱚᱱ ᱵᱤᱪᱟᱹᱨ ᱵᱟᱵᱚᱱ ᱫᱚᱦᱚᱭᱮᱫᱟ, ᱛᱟᱨ